ᱥᱟᱹᱨᱤ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱡᱚᱝᱜᱚᱞ ᱢᱚᱦᱚᱞ ᱨᱮ ᱢᱟᱣᱵᱟᱫᱤ ᱵᱚᱱᱫᱷ, ᱛᱷᱤᱨ ᱛᱷᱟᱨ ᱮᱠᱟᱞ ᱵᱟᱡᱟᱨ ᱫᱚᱠᱟᱱ, ᱵᱟᱥ ᱢᱚᱴᱚᱨ ᱜᱟᱹᱰᱤ ᱵᱟᱭ ᱫᱟᱹᱲ ᱞᱮᱫᱟ ᱰᱟᱦᱟᱨ ᱛᱮ, ᱚᱯᱷᱤᱥ ᱠᱚᱦᱚᱸ ᱮᱠᱟᱞ ᱵᱚᱱᱫᱷ ᱜᱮ ᱧᱮᱞ ᱧᱟᱢ ᱮᱱᱟ᱾ ᱱᱚᱝᱠᱟ ᱜᱮ ᱥᱟᱹᱨᱤ ᱱᱤᱭᱩᱡᱽ ᱨᱮᱱ ᱠᱷᱚᱵᱚᱨ ᱛᱩᱢᱟᱹᱞᱤᱭᱟᱹ ᱠᱚᱠᱚ ᱥᱚᱫᱚᱨ ᱟᱠᱟᱫᱟ᱾ ᱵᱟᱸᱠᱩᱲᱟ ᱡᱮᱞᱟ ᱨᱮᱭᱟᱜ ᱨᱟᱭᱯᱩᱨ ᱵᱞᱚᱠ, ᱠᱷᱚᱭᱮᱨᱵᱚᱱᱤ, ᱵᱚᱠᱥᱤ, ᱡᱷᱟᱲᱜᱨᱟᱢ ᱡᱮᱞᱟ ᱨᱮᱭᱟᱜ ᱵᱮᱞᱯᱟᱦᱟᱲᱤ, ᱠᱷᱟᱢᱟᱨ ᱠᱟᱠᱚ ᱠᱷᱚᱱ ᱟᱨᱟᱜ ᱟᱞᱛᱟ ᱛᱮ ᱚᱞ ᱯᱳᱥᱴᱟᱨ ᱧᱮᱞ ᱧᱟᱢ ᱞᱮᱱᱟ, ᱡᱟᱦᱟᱸ ᱨᱮ ᱚᱞ ᱛᱟᱦᱮᱸ ᱞᱮᱱᱟ, 8 ᱮᱯᱨᱤᱞ ᱥᱟᱨᱟ ᱵᱟᱝᱞᱟ ᱵᱚᱱᱫᱷ, ᱵᱚᱱᱫᱷ ᱵᱟᱝ ᱵᱟᱛᱟᱣ ᱞᱮᱠᱷᱟᱱ ᱢᱨᱤᱛᱛᱩᱫᱚᱱᱰᱚ, ᱱᱚᱝᱠᱟᱱ ᱠᱟᱛᱷᱟ ᱦᱚᱸ ᱚᱞ ᱛᱟᱦᱮᱸ ᱠᱟᱱᱟ᱾ ᱥᱯᱮᱥᱟᱞ ᱦᱳᱢᱜᱟᱨᱰ ᱨᱮ ᱵᱟᱝ ᱴᱷᱤᱠ ᱱᱤᱭᱳᱜᱽ ᱞᱮᱠᱟᱱ ᱠᱟᱛᱷᱟ ᱥᱟᱵ ᱨᱟᱠᱟᱵ ᱠᱟᱛᱮ ᱵᱚᱱᱫᱷ ᱫᱚᱠᱚ ᱦᱚᱦᱚ ᱞᱮᱫᱟ ᱥᱤᱯᱤᱟᱭ ᱢᱟᱣᱵᱟᱫᱤ᱾ ᱵᱮᱞᱯᱟᱦᱟᱲᱤ ᱮᱞᱟᱠᱟᱨᱮ ᱞᱮᱱᱰᱢᱟᱭᱤᱱ ᱩᱫᱽᱫᱷᱟᱨ ᱨᱮᱭᱟᱜ ᱠᱷᱚᱵᱚᱨ ᱦᱚᱸ ᱵᱟᱰᱟᱭᱚᱜ ᱠᱟᱱᱟ᱾ ᱡᱚᱝᱜᱚᱞ ᱢᱚᱦᱚᱞ ᱨᱮᱭᱟᱜ ᱥᱟᱱᱟᱢ ᱡᱮᱞᱟ ᱠᱚᱨᱮ ᱜᱮ ᱵᱚᱱᱫᱷ ᱫᱚ ᱟᱹᱭᱠᱟᱹᱣ ᱟᱠᱟᱱ ᱜᱮᱭᱟ, ᱱᱚᱣᱟ ᱦᱚᱸ ᱵᱟᱰᱟᱭ ᱛᱤᱭᱳᱜᱚᱜ ᱠᱟᱱᱟ᱾ ᱫᱮᱞᱟ ᱮᱱᱠᱷᱟᱱ ᱮᱥ ᱢᱟᱱᱰᱤᱭᱟᱜ ᱛᱩᱢᱟᱹᱞ ᱪᱤᱛᱟᱹᱨ ᱠᱚᱵᱚᱱ ᱧᱮᱞ ᱞᱮᱜᱮ᱾ ᱤᱧᱟᱹᱜ ᱧᱩᱛᱩᱢ ᱫᱚ ᱦᱩᱭᱩᱜ ᱠᱟᱱᱟ ᱥᱚᱯᱚᱱ ᱢᱩᱨᱢᱩ, ᱨᱟᱱᱤᱵᱟᱸᱫᱷ ᱥᱛᱷᱟᱭᱤ ᱵᱟᱥᱤᱱᱫᱟ ᱠᱟᱱᱟᱹᱧ᱾ ᱟᱪᱪᱷᱟ, ᱛᱮᱦᱮᱧ ᱱᱚᱣᱟ ᱨᱟᱱᱤᱵᱟᱸᱫᱷ ᱵᱟᱡᱟᱨ ᱨᱮ ᱵᱚᱱᱫᱷ ᱧᱮᱞ ᱧᱟᱢᱚᱜ ᱠᱟᱱᱟ, ᱪᱮᱫ ᱠᱷᱟᱹᱛᱤᱨ ᱛᱮ ᱵᱚᱱᱫᱷ ᱠᱚᱨᱟᱣ ᱮᱱᱟ? ᱚᱱᱟ ᱫᱚ ᱵᱟᱹᱞᱤᱧ ᱵᱟᱲᱟᱭᱟ ᱪᱮᱫ ᱠᱷᱟᱹᱛᱤᱨ ᱛᱮ, ᱛᱚᱵᱮ ᱵᱚᱱᱫᱷ ᱠᱚ ᱦᱚᱦᱚ ᱟᱠᱟᱫᱟ᱾ ᱥᱮᱛᱟᱜ ᱨᱮ ᱵᱮᱨᱮᱫ ᱠᱟᱛᱮ ᱠᱷᱚᱵᱚᱨ ᱞᱤᱧ ᱟᱸᱡᱚᱢ ᱵᱟᱲᱟᱭᱮᱫᱟ ᱡᱮ ᱦᱮᱸ, ᱵᱚᱱᱫᱷ ᱠᱟᱱᱟ᱾ ᱜᱟᱹᱰᱤ ᱜᱷᱚᱲᱟ ᱪᱮᱫ ᱦᱚᱸ ᱵᱟᱝ ᱪᱟᱞᱟᱜ ᱠᱟᱱᱟ, ᱥᱠᱩᱞ ᱠᱚ ᱡᱷᱚᱛᱚ ᱵᱚᱱᱫᱚ ᱟᱠᱟᱱᱟ, ᱫᱚᱠᱟᱱ ᱯᱟᱴ ᱡᱷᱚᱛᱚ ᱵᱚᱱᱫᱚ, ᱦᱚᱲ ᱦᱚᱸ ᱵᱟᱠᱚ ᱩᱰᱩᱠ ᱫᱟᱲᱮᱭᱟᱜ ᱠᱟᱱᱟ ᱚᱲᱟᱜ ᱠᱷᱚᱱᱟᱜ᱾ ᱤᱱᱟᱹ ᱴᱩᱠᱩ ᱞᱤᱧ ᱟᱸᱡᱚᱢ ᱟᱠᱟᱫ ᱛᱮ ᱟᱫᱚ ᱠᱟᱹᱴᱤᱡ ᱟᱹᱞᱤᱧ ᱦᱚᱸᱞᱤᱧ ᱩᱰᱩᱠ ᱠᱟᱱᱟ ᱵᱟᱭᱨᱮ ᱥᱮᱫ, ᱧᱮᱞ ᱫᱟᱞᱤᱧ ᱥᱟᱹᱨᱤ ᱜᱮ ᱵᱚᱱᱫᱚ᱾ ᱟᱪᱪᱷᱟ, ᱱᱚᱣᱟ ᱵᱚᱱᱫᱷ ᱨᱮᱱᱟᱜ ᱵᱷᱟᱜᱤ ᱜᱮ ᱯᱨᱚᱵᱷᱟᱵᱽ ᱪᱟᱞᱟᱜ ᱠᱟᱱᱟ? ᱦᱮᱸ, ᱱᱚᱣᱟ ᱵᱚᱱᱫᱷ ᱨᱮᱱᱟᱜ ᱫᱚ ᱵᱷᱟᱜᱮ ᱜᱮ ᱯᱨᱚᱵᱷᱟᱵᱽ ᱯᱟᱲᱟᱣ ᱠᱟᱱᱟ᱾ ᱦᱮᱸ, ᱟᱨ ᱵᱟᱡᱟᱨ ᱥᱮ ᱤᱭᱟᱹ ᱠᱳᱱᱳ ᱠᱷᱩᱞᱟᱹᱣ ᱵᱟᱹᱱᱩᱜᱼᱟ, ᱜᱟᱹᱰᱤ ᱜᱷᱚᱲᱟ ᱪᱮᱫ ᱦᱚᱸ ᱠᱷᱩᱞᱟᱹᱣ ᱵᱟᱹᱱᱩᱜᱼᱟ, ᱯᱟᱨᱥᱚᱱᱟᱞ ᱥᱮ ᱜᱟᱹᱰᱤ ᱡᱟᱦᱟᱱᱟᱜ ᱠᱚ ᱤᱭᱟᱹ ᱠᱚ ᱚᱱᱟ ᱪᱮᱫ ᱦᱚᱸ ᱵᱟᱝ᱾ ᱤᱱᱠᱟᱹ ᱮᱦᱚᱵ ᱯᱟᱵᱽᱞᱤᱠ ᱜᱟᱹᱰᱤ ᱠᱚ ᱦᱮᱸ, ᱯᱟᱵᱽᱞᱤᱠ ᱜᱟᱹᱰᱤ ᱠᱚᱦᱚᱸ ᱩᱱᱟᱹᱜ ᱵᱟᱝ ᱪᱟᱞᱟᱜ ᱠᱟᱱᱟ, ᱥᱚᱨᱠᱟᱨᱤ ᱜᱟᱹᱰᱤ ᱠᱚᱦᱚᱸ ᱪᱮᱫ ᱦᱚᱸ ᱵᱟᱝ, ᱡᱷᱚᱛᱚ ᱵᱚᱱᱫᱷ ᱵᱷᱟᱜᱮ ᱠᱚ ᱯᱟᱞᱟᱣ ᱠᱟᱫᱟ᱾ ᱡᱚᱦᱟᱨ ᱜᱮ᱾ ᱵᱷᱟᱜᱮᱜᱼᱟ᱾ ᱥᱩᱠᱫᱮᱵ ᱢᱩᱨᱢᱩ᱾ ᱟᱪᱪᱷᱟ, ᱛᱮᱦᱮᱧ ᱡᱮ ᱨᱟᱱᱤᱵᱟᱸᱫᱷ ᱵᱟᱡᱟᱨ ᱱᱚᱜᱼᱚᱭ ᱵᱚᱱᱫᱷ ᱜᱮ ᱧᱮᱞᱚᱜ ᱠᱟᱱᱟ, ᱥᱟᱹᱨᱤᱜᱮ ᱱᱚᱣᱟ ᱵᱚᱱᱫᱷ ᱚᱠᱟ ᱞᱮᱠᱟ ᱵᱷᱟᱵᱽᱛᱮ ᱯᱟᱲᱟᱣ ᱟᱠᱟᱱ ᱛᱮ? ᱦᱮᱸ, ᱵᱚᱱᱫᱷ ᱫᱚ ᱠᱷᱩᱵ ᱵᱷᱟᱜᱮ ᱵᱷᱟᱵᱽ ᱛᱮᱜᱮ ᱯᱟᱲᱟᱣ ᱟᱠᱟᱱᱟ, ᱠᱤᱱᱛᱩ ᱚᱠᱚᱭᱟᱜ ᱵᱚᱱᱫᱷ ᱠᱟᱱᱟ ᱚᱱᱟ ᱫᱚ ᱴᱷᱤᱠ ᱟᱞᱮ ᱫᱚ ᱵᱟᱞᱮ ᱞᱟᱹᱭ ᱫᱟᱲᱮᱭᱟᱜᱼᱟ, ᱦᱮᱸ ᱥᱮ? ᱟᱪᱪᱷᱟ, ᱚᱲᱟᱜ ᱫᱩᱣᱟᱹᱨ ᱠᱚᱨᱮ ᱱᱚᱜᱼᱚᱭ ᱵᱚᱱᱫᱷ ᱧᱮᱞᱚᱜ ᱠᱟᱱᱟ ᱠᱤ? ᱦᱮᱸ, ᱢᱚᱴᱟᱢᱩᱴᱤ ᱵᱷᱟᱞᱚ ᱧᱮᱞᱚᱜ ᱠᱟᱱᱟ᱾ ᱨᱟᱥᱛᱟ ᱧᱮᱞᱚᱜ ᱠᱟᱱᱟ, ᱛᱤᱱᱟᱹᱜ ᱜᱟᱱ ᱪᱮᱫᱠᱟ ᱜᱟᱹᱰᱤ ᱵᱷᱟᱵᱽ ᱦᱤᱡᱩᱜ ᱠᱟᱱᱟ? ᱱᱚᱣᱟ ᱠᱚᱨᱮ ᱫᱚ ᱠᱳᱱᱳ ᱜᱟᱹᱰᱤ ᱜᱷᱚᱲᱟ ᱫᱚ ᱪᱮᱫ ᱦᱚᱸ ᱵᱟᱹᱱᱩᱜᱼᱟ᱾ ᱟᱪᱪᱷᱟ, ᱜᱟᱹᱰᱤ ᱠᱚ ᱦᱤᱡᱩᱜ ᱛᱟᱦᱮᱸᱫ? ᱦᱮᱸ, ᱯᱨᱚᱪᱩᱨ ᱜᱟᱹᱰᱤ ᱦᱤᱡᱩᱜ ᱛᱟᱦᱮᱸᱫ᱾ ᱟᱨ ᱮᱢᱱᱤ ᱡᱟᱦᱟᱸᱭ ᱠᱚ ᱦᱚᱥᱯᱤᱴᱟᱞ ᱠᱚ ᱪᱟᱞᱟᱜ ᱠᱟᱱᱟ, ᱩᱱᱠᱩ ᱫᱚ ᱢᱚᱴᱚᱨ ᱥᱟᱭᱠᱮᱞ ᱛᱮᱠᱚ ᱥᱮᱱ ᱦᱤᱡᱩᱜ ᱠᱟᱱᱟ᱾ ᱤᱱᱠᱟᱹ ᱵᱷᱟᱵᱽ ᱜᱟᱹᱰᱤ ᱠᱚ ᱢᱤᱫᱴᱮᱱ ᱵᱟᱨᱭᱟ ᱦᱮᱡ ᱥᱮᱱᱚᱜ ᱠᱟᱱᱟ᱾ ᱦᱮᱸ, ᱦᱮᱸ᱾ ᱤᱱᱠᱟᱹ ᱯᱟᱵᱽᱞᱤᱠ ᱜᱟᱹᱰᱤ ᱪᱷᱟᱲᱟ ᱜᱟᱹᱰᱤ ᱠᱚᱫᱚ? ᱚᱱᱠᱟ ᱚᱱᱟ ᱜᱟᱹᱰᱤ ᱠᱚᱫᱚ ᱵᱟᱝ ᱧᱮᱞᱚᱜ ᱠᱟᱱᱟ᱾ ᱱᱤᱛᱚᱜ ᱫᱷᱟᱹᱵᱤᱡ ᱛᱮ ᱡᱟᱦᱟᱸ ᱞᱮᱠᱟ ᱧᱮᱞᱚᱜ ᱠᱟᱱᱟ, ᱢᱟᱱᱮ ᱛᱮᱦᱮᱧ ᱫᱚ ᱜᱟᱹᱰᱤ ᱪᱚᱞᱟᱪᱚᱞ ᱮᱠᱟᱞ ᱜᱮ ᱵᱟᱝ ᱞᱮᱠᱟ ᱜᱮ, ᱢᱟᱱᱮ ᱵᱟᱥ ᱠᱚ ᱥᱮ ᱮᱢᱱᱤ ᱟᱫᱟᱨᱥ ᱡᱟᱦᱟᱸ ᱛᱤᱱᱟᱹᱜ ᱯᱚᱨᱤᱵᱚᱦᱚᱱ ᱤᱭᱟᱹ ᱠᱚ ᱢᱮᱱᱟᱜᱼᱟ, ᱱᱤᱛᱚᱜ ᱫᱚ ᱥᱮᱨᱚᱠᱚᱢ ᱵᱷᱟᱵ ᱛᱮᱫᱚ ᱮᱠᱷᱚᱱᱳ ᱪᱮᱫ ᱦᱚᱸ ᱟᱹᱣᱨᱤ ᱧᱮᱞᱚᱜᱼᱟ᱾ ᱟᱨ ᱫᱚᱠᱟᱱ ᱠᱚ ᱢᱟᱛᱚ ᱯᱩᱨᱟᱹᱯᱩᱨᱤ ᱟᱯᱟᱛᱚᱛᱚ ᱵᱚᱱᱫᱚ ᱜᱮ ᱢᱮᱱᱟᱜᱼᱟ, ᱚᱠᱚᱭ ᱦᱚᱸ ᱵᱟᱠᱚ ᱠᱷᱩᱞᱟᱹᱣ ᱠᱟᱫᱟ ᱥᱮᱨᱚᱠᱚᱢ᱾ ᱥᱚᱵᱽᱡᱤ ᱢᱟᱨᱠᱮᱴ ᱠᱚ ᱦᱚᱸ ᱞᱟᱦᱟ ᱞᱮᱠᱟ ᱜᱮ, ᱥᱮᱫᱟᱭ ᱞᱮᱠᱟ ᱡᱟᱦᱟᱸ ᱢᱟᱱᱮ ᱫᱤᱱ ᱠᱮ ᱫᱤᱱ ᱡᱟᱦᱟᱸ ᱞᱮᱠᱟ ᱦᱩᱭᱩᱜ ᱠᱟᱱ ᱛᱟᱦᱮᱸᱫ, ᱚᱱᱠᱟ ᱫᱚ ᱱᱤᱛᱚᱜ ᱫᱚ ᱵᱟᱹᱱᱩᱜᱼᱟ᱾ ᱚᱱᱟ ᱵᱚᱱᱫ ᱚᱠᱚᱭ ᱠᱚᱠᱚ ᱵᱚᱱᱫ ᱮᱫ ᱠᱟᱱᱟ? ᱯᱮᱯᱟᱨ ᱠᱚᱨᱮ ᱧᱮᱞ ᱦᱩᱭ ᱠᱟᱱᱟ ᱡᱮ ᱱᱩᱠᱩ ᱫᱚ ᱢᱟᱣᱵᱟᱫᱤ, ᱥᱤᱯᱤᱟᱭ ᱢᱟᱣᱵᱟᱫᱤ ᱩᱱᱠᱩ ᱵᱚᱱᱫ ᱠᱚ ᱰᱟᱠᱟᱣ ᱠᱟᱫᱟ᱾ 12 ᱜᱷᱚᱱᱴᱟ ᱨᱮᱱᱟᱜ ᱵᱚᱱᱫ ᱠᱟᱱ ᱛᱟᱠᱚᱣᱟ᱾ ᱚᱱᱟ ᱵᱚᱱᱫ ᱨᱮ ᱧᱮᱞ ᱦᱩᱭᱩᱜ ᱠᱟᱱᱟ, ᱡᱟᱦᱟᱸ ᱫᱚ ᱡᱚᱝᱜᱚᱞ ᱢᱚᱦᱚᱞ ᱠᱚ ᱢᱮᱛᱟᱜ ᱠᱟᱱ ᱨᱟᱱᱤᱵᱟᱸᱫᱷ ᱵᱞᱚᱠ ᱥᱮ ᱨᱟᱭᱯᱩᱨ ᱵᱞᱚᱠ ᱥᱮ ᱱᱟᱛᱮ ᱵᱮᱞᱯᱟᱦᱟᱲᱤ, ᱡᱷᱟᱲᱜᱨᱟᱢ ᱡᱮᱞᱟ ᱨᱮᱱᱟᱜ ᱡᱟᱦᱟᱸ ᱵᱮᱞᱯᱟᱦᱟᱲᱤ ᱠᱚ, ᱚᱱᱟ ᱠᱚ ᱟᱸᱡᱚᱢ ᱠᱟᱛᱷᱟ ᱡᱮ ᱵᱚᱱᱫ ᱨᱮᱱᱟᱜ ᱯᱨᱚᱵᱷᱟᱵᱽ ᱫᱚ ᱵᱷᱟᱜᱤ ᱜᱮ ᱯᱟᱲᱟᱣ ᱠᱟᱱᱟ᱾ ᱵᱟᱡᱟᱨ ᱨᱮ ᱚᱠᱟ ᱞᱮᱠᱟ ᱵᱷᱟᱵᱛᱮ ᱵᱚᱱᱫ ᱪᱮᱫᱠᱟ ᱯᱟᱲᱟᱣ ᱟᱠᱟᱱᱟ, ᱠᱟᱹᱴᱤᱡ ᱞᱟᱹᱭ ᱞᱮᱠᱷᱟᱱ ᱵᱷᱟᱜᱮᱜᱼᱟ᱾ ᱥᱩᱫᱷᱩ ᱨᱟᱱᱤᱵᱟᱸᱫᱷ ᱵᱞᱚᱠ ᱫᱚ ᱵᱟᱝ, ᱢᱟᱣᱵᱟᱫᱤ ᱠᱚ ᱵᱚᱱᱫ ᱦᱩᱭᱩᱜ ᱠᱟᱱᱟ ᱜᱚᱴᱟ ᱡᱚᱝᱜᱚᱞ ᱢᱚᱦᱚᱞ᱾ ᱡᱚᱝᱜᱚᱞ ᱢᱚᱦᱚᱞ ᱛᱮᱦᱮᱧ ᱡᱟᱦᱟᱸ ᱧᱮᱞᱚᱜ ᱠᱟᱱᱟ, ᱵᱚᱱᱫ ᱫᱚ ᱟᱹᱰᱤ ᱵᱷᱟᱜᱮ ᱵᱷᱟᱵ ᱛᱮᱜᱮ ᱥᱟᱲᱟ ᱧᱩᱨᱩ ᱟᱠᱟᱱᱟ᱾ ᱟᱪᱪᱷᱟ, ᱱᱚᱣᱟ ᱵᱚᱱᱫ ᱪᱮᱫᱠᱟ ᱵᱷᱟᱵᱛᱮ, ᱢᱟᱱᱮ, ᱱᱚᱣᱟ ᱡᱚᱝᱜᱚᱞ ᱢᱚᱦᱚᱞ ᱨᱮ ᱵᱚᱱᱫ ᱠᱚ ᱢᱟᱱᱟᱣ ᱮᱫᱟ? ᱡᱚᱝᱜᱚᱞ ᱢᱚᱦᱚᱞ ᱦᱚᱲ ᱫᱚ ᱟᱹᱰᱤ ᱵᱷᱟᱞᱤ ᱵᱷᱟᱵ ᱛᱮᱠᱚ ᱢᱟᱱᱟᱣᱮᱫᱼᱟ᱾ ᱵᱟᱡᱟᱨ ᱠᱚ ᱢᱮᱱᱟᱜᱼᱟ᱾ ᱵᱟᱡᱟᱨ ᱠᱚ, ᱫᱚᱠᱟᱱ ᱯᱟᱴ, ᱜᱟᱹᱲᱤ ᱜᱷᱚᱲᱟ ᱡᱚᱛᱚ ᱜᱮ ᱵᱚᱱᱫᱚ ᱜᱮᱭᱟ᱾ ᱟᱪᱪᱷᱟ, ᱱᱩᱠᱩᱣᱟᱜ ᱵᱚᱱᱫ ᱠᱤᱪᱷᱩ ᱠᱷᱟᱴᱚ ᱢᱟᱪᱷᱟᱛᱮ ᱵᱚᱱᱫ ᱨᱮᱱᱟᱜ ᱠᱟᱨᱚᱱ ᱠᱤᱪᱷᱩ ᱠᱟᱹᱴᱤᱡ ᱮᱢ ᱞᱟᱹᱭ ᱫᱟᱲᱮᱭᱟᱜ ᱠᱷᱟᱱ ᱵᱷᱟᱜᱮᱜᱼᱟ᱾ ᱪᱮᱫ ᱠᱷᱟᱹᱛᱤᱨ ᱛᱮᱠᱚ ᱵᱚᱱᱫ ᱦᱚᱪᱚᱭᱮᱫᱟ? ᱵᱚᱱᱫ ᱨᱮᱭᱟᱜ ᱫᱚ ᱟᱹᱰᱤ ᱩᱛᱟᱹᱨ ᱠᱟᱨᱚᱱ ᱢᱮᱱᱟᱜᱼᱟ᱾ ᱛᱚᱵᱩ ᱤᱧ ᱦᱩᱰᱤᱧ ᱢᱟᱪᱷᱟ ᱛᱤᱧ ᱢᱮᱱᱮᱫᱼᱟ, ᱡᱟᱦᱟᱸ ᱫᱚ ᱥᱚᱨᱠᱟᱨ 2011 ᱥᱟᱞ ᱨᱮ ᱯᱚᱨᱤᱵᱚᱨᱛᱚᱱ ᱠᱟᱱᱟ᱾ ᱯᱚᱨᱤᱵᱚᱨᱛᱚᱱ ᱨᱮᱱ ᱥᱚᱨᱠᱟᱨ ᱟᱹᱰᱤ ᱠᱤᱪᱷᱩ ᱜᱮᱭ ᱢᱮᱱ ᱞᱮᱫᱟ, ᱵᱤᱨᱟᱴ ᱠᱤᱪᱷᱩ ᱰᱮᱵᱷᱞᱚᱯᱢᱮᱱᱴ, ᱩᱱᱱᱚᱭᱚᱱ ᱦᱩᱭᱩᱜᱼᱟ᱾ ᱵᱟᱥᱛᱚᱵ ᱨᱮ ᱩᱱᱱᱚᱭᱚᱱ ᱫᱚ ᱱᱤᱭᱟᱹᱴᱩᱠᱩ ᱦᱩᱭ ᱠᱟᱱᱟ, ᱯᱚᱨᱤᱵᱚᱨᱛᱚᱱ ᱯᱚᱨ ᱥᱟᱫᱷᱟᱨᱚᱱ ᱨᱮᱸᱜᱮᱡ ᱦᱚᱲᱟᱜ ᱯᱚᱨᱤᱵᱚᱨᱛᱚᱱ ᱦᱩᱭ ᱠᱟᱱᱟ ᱟᱨ ᱵᱟᱝ ᱦᱩᱭ ᱠᱟᱱ, ᱢᱮᱱᱠᱷᱟᱱ ᱱᱮᱛᱟ ᱠᱚᱣᱟᱜ ᱫᱚ ᱟᱹᱰᱤ ᱥᱚᱪᱪᱷᱚ ᱵᱷᱟᱵᱛᱮ ᱯᱚᱨᱤᱵᱚᱨᱛᱚᱱ ᱦᱩᱭ ᱠᱟᱱᱟ᱾ ᱡᱟᱦᱟᱸᱭ ᱢᱤᱫᱴᱟᱝ ᱱᱮᱛᱟ ᱦᱚᱭᱛᱳ ᱱᱚᱣᱟ 11 ᱵᱚᱪᱷᱚᱨ ᱢᱟᱲᱟᱝ ᱡᱟᱦᱟᱸᱭ ᱥᱟᱭᱠᱮᱞ ᱨᱮ ᱫᱮᱡᱚᱜ ᱨᱮᱭᱟᱜ ᱢᱩᱨᱟᱹᱫ ᱵᱟᱝ ᱛᱟᱦᱮᱸ ᱠᱟᱱ ᱛᱟᱭᱟ, ᱥᱟᱭᱠᱮᱞ ᱠᱤᱨᱤᱧ ᱨᱮᱭᱟᱜ ᱢᱩᱨᱟᱹᱫ ᱵᱟᱝ ᱛᱟᱦᱮᱸ ᱠᱟᱱᱟ, ᱩᱱᱤ ᱱᱤᱛᱚᱜ ᱢᱚᱴᱚᱨ ᱥᱟᱭᱠᱮᱞ ᱠᱟᱢᱥᱟᱣ ᱵᱟᱲᱟᱭ ᱠᱟᱱᱟ᱾ ᱡᱟᱦᱟᱸᱭ ᱦᱚᱭᱛᱳ ᱵᱮᱝᱠ ᱨᱮ 500 ᱴᱟᱠᱟ ᱵᱮᱞᱮᱱᱥ ᱛᱟᱦᱮᱸ ᱠᱟᱱ ᱛᱟᱭᱟ, ᱱᱤᱛᱚᱜ 5 ᱞᱟᱠᱷ, 10 ᱞᱟᱠᱷ, 20 ᱞᱟᱠᱷ ᱴᱟᱠᱟ ᱨᱮᱱ ᱢᱟᱹᱞᱤᱠ ᱮ ᱦᱩᱭ ᱠᱟᱱᱟ᱾ ᱚᱱᱟ ᱥᱳᱨᱥ ᱚᱠᱟ ᱠᱷᱚᱱ ᱦᱮᱡ ᱟᱠᱟᱱᱟ, ᱱᱚᱣᱟ ᱦᱚᱸᱛᱚ ᱵᱩᱡᱷᱟᱹᱣ ᱦᱩᱭᱩᱜᱼᱟ᱾ ᱱᱚᱜᱼᱚᱭ ᱡᱮ ᱵᱟᱢᱯᱷᱨᱚᱱᱴ ᱥᱚᱨᱠᱟᱨ ᱛᱟᱦᱮᱸ ᱠᱟᱱᱟ, ᱩᱱ ᱥᱚᱢᱚᱭ ᱯᱚᱧᱪᱟᱭᱮᱛ ᱵᱮᱵᱚᱥᱛᱷᱟᱯᱚᱱᱟᱭ ᱠᱚᱨᱟᱣ ᱦᱚᱴᱚ ᱞᱮᱜᱼᱟ, ᱢᱮᱱᱠᱷᱟᱱ ᱚᱱᱟ ᱵᱮᱵᱚᱥᱛᱷᱟᱯᱚᱱᱟ ᱜᱮ ᱱᱩᱠᱩ ᱠᱟᱹᱢᱤ ᱨᱮᱠᱚ ᱞᱟᱜᱟᱣᱮᱜᱼᱟ᱾ ᱚᱞ ᱳᱵᱷᱟᱨ ᱵᱷᱟᱜᱮ ᱜᱮ ᱵᱚᱱᱫ ᱯᱟᱲᱟᱣ ᱠᱟᱱᱟ ᱛᱮᱦᱮᱧ ᱡᱚᱝᱜᱚᱞ ᱢᱚᱦᱚᱞ ᱨᱮ, ᱡᱟᱦᱟᱸ ᱫᱚ ᱞᱟᱹᱭ ᱜᱟᱱᱚᱜ ᱠᱟᱱᱟ ᱜᱟᱹᱰᱤ ᱜᱷᱚᱲᱟ ᱠᱚᱫᱚ ᱵᱟᱝ ᱪᱟᱞᱟᱜ ᱠᱟᱱᱟ, ᱥᱩᱫᱷᱩ ᱯᱟᱵᱽᱞᱤᱠ ᱡᱟᱦᱟᱸ ᱚᱲᱟᱜ ᱜᱟᱹᱰᱤ ᱚᱱᱟ ᱠᱚᱜᱮ ᱪᱟᱞᱟᱣ ᱵᱟᱲᱟ ᱟᱠᱟᱱᱟ, ᱵᱟᱫ ᱵᱟᱹᱠᱤ ᱜᱟᱹᱰᱤ ᱠᱚᱫᱚ ᱵᱟᱝ ᱪᱟᱞᱟᱣ ᱟᱠᱟᱱᱟ᱾ ᱡᱟᱦᱟᱸ ᱥᱚᱨᱠᱟᱨᱤ ᱵᱟᱥ ᱢᱤᱫᱴᱤᱡ ᱵᱟᱨᱭᱟ ᱪᱟᱞᱟᱣ ᱟᱠᱟᱱᱟ, ᱛᱟᱨ ᱵᱮᱛᱤᱛᱚ ᱱᱤᱝᱠᱟᱹᱱ ᱯᱮᱥᱮᱧᱡᱟᱨ ᱵᱟᱥ ᱥᱮ ᱱᱤᱝᱠᱟᱹᱱᱟᱜ ᱤᱭᱟᱹ ᱠᱚ ᱜᱟᱹᱰᱤ ᱫᱚ ᱢᱤᱫᱴᱤᱡ ᱦᱚᱸ ᱵᱟᱝ ᱪᱟᱞᱟᱣ ᱟᱠᱟᱱᱟ᱾ ᱤᱥᱠᱩᱞ ᱠᱚᱨᱮ ᱢᱚᱴᱟᱢᱩᱴᱤ ᱯᱨᱚᱵᱷᱟᱵᱽ ᱯᱟᱲᱟᱣ ᱟᱠᱟᱱ ᱜᱮᱭᱟ᱾ ᱞᱟᱦᱟ ᱛᱮᱫᱚ ᱜᱤᱫᱽᱨᱟᱹ ᱠᱚᱦᱚᱸ ᱩᱱᱟᱹᱜ ᱵᱟᱠᱚ ᱟᱸᱡᱚᱢ ᱟᱠᱟᱫ ᱛᱟᱦᱮᱸᱫ ᱥᱮ ᱵᱟᱠᱚ ᱵᱟᱲᱟᱭ ᱟᱠᱟᱫ ᱛᱟᱦᱮᱸᱫ, ᱢᱟᱥᱴᱟᱨ ᱠᱚᱦᱚᱸ ᱢᱟᱪᱮᱫ ᱠᱚᱦᱚᱸ ᱵᱟᱠᱚ ᱵᱟᱲᱟᱭ ᱟᱠᱟᱫ ᱛᱟᱦᱮᱸᱫ᱾ ᱤᱱᱠᱟᱹ ᱜᱮ ᱜᱤᱫᱽᱨᱟᱹ ᱠᱚᱦᱚᱸ ᱠᱚ ᱥᱮᱴᱮᱨ ᱫᱚᱠᱚ ᱥᱮᱴᱮᱨ ᱞᱮᱱ ᱜᱮᱭᱟ᱾ ᱠᱤᱪᱷᱩ ᱠᱷᱚᱱ ᱢᱤᱫᱴᱤᱡ ᱵᱟᱨᱭᱟ ᱠᱞᱟᱥ ᱦᱩᱭ ᱠᱟᱛᱮ ᱡᱚᱠᱷᱚᱱ ᱜᱮ ᱵᱟᱡᱟᱨ ᱯᱟᱴ ᱵᱚᱱᱫᱚᱭᱮᱱᱟ, ᱵᱚᱱᱫᱚ ᱠᱚ ᱟᱸᱡᱚᱢ ᱮᱫᱟ, ᱛᱟᱦᱚᱞᱮ ᱤᱱᱟᱹ ᱠᱷᱟᱱ ᱜᱮ ᱤᱥᱠᱩᱞ ᱠᱚᱦᱚᱸ ᱡᱚᱛᱚ ᱠᱚ ᱵᱚᱱᱫᱚ ᱠᱮᱫᱟ᱾ ᱵᱟᱸᱠᱩᱲᱟ ᱡᱮᱞᱟ ᱨᱮᱭᱟᱜ ᱠᱷᱟᱛᱲᱟ ᱜᱩᱨᱩᱥᱚᱫᱚ ᱢᱚᱧᱪᱚ ᱨᱮ 8 ᱞᱟᱠᱷ ᱱᱟᱣᱟ ᱨᱟᱺᱰᱤ ᱴᱩᱣᱟᱹᱨ ᱟᱠᱟᱱ ᱛᱤᱨᱞᱟᱹ ᱵᱷᱟᱛᱟ ᱧᱟᱢ ᱨᱮᱭᱟᱜ ᱠᱚ ᱵᱚᱱᱫᱮᱡᱟᱜ ᱠᱚᱣᱟ ᱱᱟᱨᱤ ᱳ ᱥᱤᱥᱩ ᱵᱤᱠᱟᱥ ᱮᱵᱚᱝ ᱥᱚᱢᱟᱡᱽ ᱠᱚᱞᱭᱟᱱ ᱵᱤᱵᱷᱟᱜᱽ, ᱯᱚᱪᱷᱤᱢ ᱵᱟᱝᱞᱟ ᱥᱚᱨᱠᱟᱨ᱾ ᱥᱮᱴᱮᱨ ᱠᱚ ᱛᱟᱦᱮᱸ ᱠᱟᱱᱟ ᱢᱟᱱᱚᱛᱤᱭᱟᱹ ᱢᱚᱱᱛᱨᱤ ᱡᱳᱛᱥᱱᱟ ᱢᱟᱱᱰᱤ, ᱢᱟᱱᱚᱛᱤᱭᱟᱹ ᱥᱟᱭᱚᱱᱛᱤᱠᱟ ᱵᱮᱱᱟᱨᱡᱤ ᱮᱢᱟᱱ ᱠᱚ᱾ খুবই ভালো লাগছে, আমাদের মানবিক মুখ্যমন্ত্রী মাননীয়া মমতা বন্দ্যোপাধ্যায়, আমাদের দিদি, তিনি ভেবেছেন এই মানুষগুলোর জন্য, যারা তাদের কাছের মানুষকে হারিয়েছে, তাদের পাশে দাঁড়ানোর একটা প্রয়াস। এবং ইতিমধ্যেই 13 লক্ষ জন এই প্রকল্প পেয়েছেন এবং আগামী দিনে আরও নতুন 8 লক্ষ আবেদনকারীরা আজকে থেকে পাচ্ছেন এবং জেলায়ও সেটা শুভ সূচনা আজকে আমরা করলাম। আজকে আমি ধন্যবাদ জানাবো এখানে সকলকে এবং জ্যোৎস্নাকে আমাকে আমন্ত্রণ জানানোর জন্য। খুবই ভালো লাগছে এরকম ধরনের প্রকল্পে উপস্থিত থাকতে পেরে শুভ সূচনায়। ᱛᱮᱦᱮᱧ ᱡᱟᱦᱟᱸ ᱵᱤᱫᱷᱚᱵᱟ ᱵᱷᱟᱛᱟ ᱯᱮᱱᱥᱚᱱ ᱪᱟᱹᱞᱩᱭᱮᱱᱟ, ᱚᱱᱟ ᱫᱚ ᱢᱟᱨᱪ ᱢᱟᱥ ᱨᱮ ᱟᱵᱚᱨᱮᱱ ᱡᱟᱦᱟᱸᱭ ᱢᱟᱱᱚᱱᱤᱭᱚ ᱢᱩᱠᱠᱷᱚᱢᱚᱱᱛᱨᱤ ᱢᱮᱱᱟᱭ, ᱩᱱᱤ ᱯᱨᱳᱜᱨᱟᱢ ᱠᱚᱨᱟᱣ ᱠᱟᱫᱟᱭ᱾ ᱛᱮᱦᱮᱧ ᱫᱚ ᱵᱟᱸᱠᱩᱲᱟ ᱡᱮᱞᱟ ᱨᱮ ᱯᱨᱳᱜᱨᱟᱢ ᱦᱩᱭᱱᱟ, 50 ᱡᱚᱱ ᱢᱚᱦᱤᱞᱟ ᱟᱛᱮ ᱯᱨᱳᱜᱨᱟᱢ ᱱᱚᱰᱮ ᱦᱩᱭᱱᱟ᱾ ᱱᱚᱰᱮ ᱡᱟᱦᱟᱸᱭ ᱠᱚ 1000 ᱴᱟᱠᱟ ᱠᱟᱛᱮ ᱵᱷᱟᱛᱟ ᱠᱚ ᱧᱟᱢ ᱠᱮᱫᱟ ᱠᱚ, ᱡᱟᱦᱟᱸᱭ ᱫᱚ ᱡᱮᱱᱟᱨᱮᱞ, ᱩᱱᱠᱩ ᱫᱚ 5000 ᱴᱟᱠᱟ, 500 ᱴᱟᱠᱟ ᱠᱟᱛᱮ ᱵᱷᱟᱛᱟ ᱠᱚ ᱧᱟᱢᱟ ᱠᱚ᱾ ᱛᱚ ᱱᱚᱣᱟ ᱜᱮ ᱟᱹᱰᱤ ᱢᱚᱡᱽ ᱯᱨᱳᱜᱨᱟᱢ, ᱪᱮᱫᱟᱜ ᱥᱮ ᱟᱵᱚᱨᱮᱱ ᱟᱭᱳ ᱠᱚ ᱡᱟᱦᱟᱸᱭ ᱠᱚ ᱢᱮᱱᱟᱜ ᱠᱚᱣᱟ, ᱩᱱᱠᱩᱣᱟᱜ ᱥᱩᱠ ᱫᱩᱠ ᱨᱮᱱᱟᱜ ᱠᱟᱛᱷᱟ ᱫᱚ ᱟᱵᱚᱨᱮᱱ ᱡᱟᱦᱟᱸᱭ ᱢᱟᱱᱚᱱᱤᱭᱚ ᱢᱩᱠᱠᱷᱚᱢᱚᱱᱛᱨᱤ ᱢᱮᱱᱟᱭᱟ, ᱩᱱᱤ ᱜᱮ ᱪᱤᱱᱛᱟᱹ ᱵᱷᱟᱵᱽᱱᱟᱭᱟ᱾ ᱛᱚ ᱡᱟᱦᱟᱸᱭ ᱱᱚᱣᱟ ᱠᱚ ᱱᱚᱰᱮ ᱦᱮᱡ ᱞᱮᱱᱟᱭ, ᱥᱟᱭᱚᱱᱛᱤᱠᱟᱭ ᱢᱮᱱᱟᱭᱟ, ᱟᱵᱚᱨᱮᱱ ᱵᱟᱸᱠᱩᱲᱟ ᱨᱮᱱ ᱪᱮᱭᱟᱨᱯᱟᱨᱥᱚᱱ ᱢᱮᱱᱟᱭᱟ, ᱯᱳᱣᱨᱚᱥᱚᱵᱷᱟ ᱨᱮᱱ, ᱥᱟᱱᱟᱢ ᱠᱚᱴᱷᱮᱱ ᱟᱨᱠᱤ ᱫᱷᱚᱱᱱᱚᱵᱟᱫ᱾ হ্যাঁ, এই যে এই ব্যবস্থাটা করেছে, খুবই ভালো লাগছে আমাকে। তো আমি এটা জানাতে চাই, আমাদের এই সব, আমরা যে অল্প বয়সী বিধবা হয়ে গেছি, আমাদের জন্য একটা সুযোগ সুবিধা করে দেওয়া হয়েছে। তার জন্য দিদিকে আমাদের পক্ষ থেকে ধন্যবাদ। আর ভবিষ্যতে যেন আমরা এরকম ভাবে সাহায্য পেয়ে আসি। ঠিক আছে, ধন্যবাদ। ᱟᱢᱟᱜ ᱱᱟᱢ? মমতা মুদি। ᱱᱚᱜᱼᱚᱭ ᱡᱟᱦᱟᱸ ᱤᱭᱟᱹ ᱠᱚ ᱠᱟᱜᱽᱡᱤ ᱠᱚ ᱡᱟᱦᱟᱸ ᱧᱮᱞᱚᱜ ᱠᱟᱱᱟ, ᱦᱮᱸ, ᱦᱮᱸ᱾ ᱱᱚᱣᱟ ᱫᱚ NREGS ᱢᱟᱫᱽᱫᱷᱚᱢ ᱛᱮᱠᱚ ᱮᱢ ᱠᱟᱫᱟ᱾ ᱟᱪᱪᱷᱟ, ᱟᱨ? ᱱᱚᱰᱮ ᱢᱚᱴᱟᱢᱩᱴᱤ 104ᱴᱤ ᱪᱟᱨᱟ ᱠᱚ ᱮᱢ ᱞᱮᱫ ᱛᱟᱦᱮᱸᱫ᱾ ᱦᱮᱸ᱾ ᱟᱨ ᱤᱱᱟᱹ ᱥᱟᱶ ᱥᱟᱶᱛᱮ ᱟᱨᱚ ᱵᱮᱠᱛᱤᱜᱚᱛᱚ ᱤᱧ ᱟᱵᱟᱨ ᱚᱱᱟ 100ᱴᱤ ᱟᱵᱟᱨ ᱪᱟᱨᱟᱧ ᱟᱹᱜᱩ ᱠᱟᱹᱫᱟᱹᱧ, ᱩᱞ ᱛᱮ ᱟᱵᱟᱨ ᱠᱟᱜᱽᱡᱤ ᱛᱮ᱾ ᱦᱮᱸ᱾ ᱟᱨ ᱚᱱᱟ ᱥᱟᱶᱛᱮ ᱢᱮᱱᱟᱜ ᱛᱤᱧᱟᱹ ᱡᱟᱦᱟᱸ ᱫᱚ ᱱᱚᱜᱼᱚᱭ